ᱥᱟᱱᱟᱢ ᱠᱚᱜᱮ ᱟᱹᱞᱤᱧ ᱯᱟᱥᱴᱟ ᱥᱮᱫ ᱠᱷᱚᱱ ᱞᱟᱥᱟᱲᱦᱮᱫ ᱜᱚᱰ ᱡᱚᱦᱟᱨ᱾ ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱵᱟᱹᱫᱽ ᱠᱚᱢᱟ ᱱᱟᱦᱟᱜ ᱵᱟᱵᱚᱱ ᱪᱟᱞᱟᱣ ᱦᱟᱛᱟᱲᱚᱜ ᱠᱟᱱᱟ, ᱵᱟᱹᱦᱩᱭ ᱫᱩᱨᱵᱚᱞ ᱟᱠᱟᱱ ᱤᱫᱤ ᱛᱮ᱾ ᱟᱫᱚ ᱚᱲᱟᱜ ᱠᱚᱨᱮᱱᱟᱜ ᱠᱟᱹᱢᱤ ᱜᱮᱵᱚᱱ ᱠᱟᱹᱢᱤ ᱵᱟᱲᱟᱭᱮᱫᱼᱟ ᱱᱤᱭᱟᱹ ᱵᱟᱨᱥᱤᱧ ᱫᱚ᱾ ᱟᱫᱚ ᱱᱤᱛᱚᱜ ᱢᱟᱲᱟᱝ ᱱᱚᱣᱟ ᱵᱚᱱ ᱦᱟᱹᱨ ᱠᱟᱜ ᱞᱮᱜᱮ ᱦᱩᱲᱩ, ᱤᱱᱟᱹ ᱯᱚᱨ ᱦᱟᱸᱜ ᱵᱟᱫᱽ ᱵᱟᱹᱠᱤ ᱫᱚᱵᱚᱱ ᱠᱟᱛᱷᱟᱜᱼᱟ᱾ ᱛᱚ, ᱮᱱᱟᱝ ᱢᱤᱫ ᱫᱷᱟᱣ ᱵᱚᱱ ᱛᱟᱥᱮ ᱞᱮᱫ ᱛᱟᱦᱮᱸᱫ, ᱟᱫᱚ ᱮᱱᱟᱝ ᱦᱚᱸ ᱱᱚᱝᱠᱟ ᱜᱮ ᱛᱟᱥᱮ ᱨᱮᱜᱮ ᱛᱟᱦᱮᱸ ᱞᱮᱱᱟ ᱛᱟᱦᱮᱸᱫ, ᱥᱮᱛᱟᱜ ᱨᱮᱜᱮ ᱵᱚᱱ ᱛᱟᱥᱮ ᱞᱟᱜᱼᱟ᱾ ᱟᱫᱚ ᱫᱟᱜ ᱮ ᱧᱩᱨ ᱠᱮᱜᱼᱟ, ᱞᱚᱦᱚᱫ ᱤᱫᱤ ᱞᱮᱱᱟ ᱛᱟᱦᱮᱸᱫ, ᱟᱨ ᱚᱱᱟᱜᱮ ᱟᱨ ᱫᱚᱦᱲᱟ ᱫᱟᱜ ᱠᱚ ᱛᱷᱤᱨ ᱵᱟᱲᱟ ᱠᱟᱛᱮ ᱟᱨ ᱫᱚᱦᱲᱟ ᱵᱚᱱ ᱛᱟᱥᱮ ᱠᱮᱜᱼᱟ, ᱟᱨ ᱱᱤᱛᱚᱜ ᱫᱚ ᱱᱟᱦᱟᱜ ᱨᱚᱦᱚᱲ ᱤᱫᱤ ᱜᱚᱫ ᱟᱠᱟᱱᱟ᱾ ᱪᱮ ᱪᱮᱫ ᱮᱢ ᱢᱮᱱᱮᱫᱼᱟ? ᱦᱳᱭ᱾ ᱨᱚᱦᱚᱲ ᱟᱠᱟᱱᱟ ᱛᱚ? ᱵᱟᱭ ᱨᱚᱦᱚᱲ ᱟᱠᱟᱱᱟ, ᱫᱟᱜ ᱜᱮ ᱦᱟᱣᱮᱫ ᱟᱠᱟᱱᱟ᱾ ᱜᱟᱯᱟ ᱛᱟᱥᱮ᱾ ᱦᱮᱸ? ᱜᱟᱯᱟ ᱛᱟᱥᱮ ᱞᱮᱱ᱾ ᱜᱟᱯᱟ ᱛᱟᱥᱮ ᱨᱩᱣᱟᱹᱲ᱾ ᱜᱟᱯᱟ ᱟᱨ ᱫᱚᱦᱲᱟ ᱛᱟᱥᱮ ᱧᱚᱜ ᱦᱩᱭᱩᱜᱼᱟ᱾ ᱪᱤᱠᱟᱹᱛᱮ ᱵᱮᱥ ᱴᱷᱤᱠ ᱱᱟᱜ ᱨᱚᱦᱚᱲ ᱵᱟᱭ ᱨᱚᱦᱚᱲ ᱟᱠᱟᱱᱟ᱾ ᱚᱱᱟ ᱚᱫᱟ ᱮᱱᱟᱝ ᱯᱩᱨᱟᱹ ᱞᱚᱦᱚᱫ ᱞᱮᱱᱟ ᱛᱚ᱾ ᱡᱚᱛᱚ ᱢᱟ ᱵᱟᱵᱚᱱ ᱦᱟᱹᱨ ᱫᱟᱲᱮᱭᱟᱫᱟ ᱩᱱᱟᱹᱜ ᱞᱚᱜᱚᱱ ᱢᱟ᱾ ᱠᱷᱟᱹᱞᱤ ᱦᱮᱡ ᱜᱚᱫ ᱮᱱᱟ ᱨᱟᱫᱽ ᱨᱩᱫᱽ, ᱫᱟᱜ ᱵᱟᱲᱟ ᱜᱚᱫ ᱠᱮᱫ ᱟᱨᱦᱚᱸ ᱪᱟᱵᱟ᱾ ᱟᱨ ᱱᱤᱛᱚᱜ ᱫᱚ ᱱᱟᱜ ᱛᱷᱤᱨ ᱟᱠᱟᱫ ᱛᱮ ᱱᱚᱜᱼᱚ ᱱᱚᱝᱠᱟ ᱟᱨ ᱫᱚᱦᱲᱟ ᱵᱚᱱ ᱛᱟᱥᱮ ᱞᱟᱜᱼᱟ᱾ ᱟᱨ ᱠᱤᱪᱷᱤ ᱫᱚ ᱱᱟᱜ ᱦᱟᱣᱮᱫ ᱧᱚᱜ ᱟᱠᱟᱱᱟ, ᱮᱱᱛᱮ ᱨᱮᱦᱚᱸ ᱟᱨ ᱫᱚᱦᱲᱟ ᱜᱟᱯᱟ ᱛᱟᱥᱮ ᱧᱚᱜ ᱦᱩᱭᱩᱜᱼᱟ᱾ ᱱᱚᱣᱟ ᱠᱚᱨᱮ ᱦᱚᱸ ᱯᱩᱨᱟᱹ ᱫᱚᱛᱚ ᱠᱚ ᱛᱟᱥᱮ ᱞᱮᱱᱟ, ᱟᱨ ᱚᱱᱟ ᱠᱚᱫᱚ ᱩᱱ ᱡᱚᱦᱚᱜ ᱫᱚ ᱵᱟᱵᱚᱱ ᱦᱟᱹᱨ ᱞᱟᱜᱼᱟ᱾ ᱢᱟᱲᱟᱝ ᱦᱩᱲᱩ ᱵᱚᱱ ᱵᱟᱧᱪᱟᱣ ᱠᱮᱜᱼᱟ, ᱤᱱᱟᱹ ᱯᱚᱨᱮ ᱱᱚᱣᱟ ᱫᱚᱵᱚᱱ ᱦᱟᱹᱨ ᱠᱮᱜᱼᱟ᱾ ᱱᱚᱜᱼᱚᱭ ᱛᱟᱨᱟ ᱱᱤᱛᱚᱜ ᱱᱟᱦᱟᱜ ᱴᱟᱭᱤᱢ ᱦᱩᱭ ᱤᱫᱤᱜ ᱠᱟᱱᱟ ᱵᱤᱴᱤ ᱟᱹᱜᱩ ᱞᱟᱹᱜᱤᱫ᱾ ᱵᱤᱴᱤ ᱟᱹᱜᱩ ᱚᱠᱚᱭ ᱪᱟᱞᱟᱜ ᱠᱟᱱᱟ, ᱦᱩᱰᱤᱧᱤᱡ ᱵᱟᱹᱵᱩ ᱪᱮ ᱟᱵᱚ ᱵᱚᱱ ᱪᱟᱞᱟᱜ ᱠᱟᱱᱟ? ᱪᱮᱛᱟᱱ ᱠᱷᱚᱱ ᱢᱟ, ᱪᱷᱟᱫᱽ ᱪᱮᱛᱟᱱ ᱠᱷᱚᱱ ᱢᱟ ᱦᱩᱲᱩ ᱵᱚᱱ ᱦᱟᱹᱨ ᱟᱹᱜᱩ ᱠᱮᱜᱼᱟ, ᱟᱨ ᱢᱤᱫᱴᱟᱝ ᱦᱮᱰᱮᱡ ᱞᱮᱱᱟ ᱛᱟᱦᱮᱸᱫ, ᱚᱱᱟ ᱱᱤᱛᱚᱜ ᱵᱚᱱ ᱛᱤᱠᱤ ᱞᱟᱹᱜᱤᱫᱚᱜ᱾ ᱚᱣᱟᱨ ᱠᱚᱫᱚ ᱡᱚᱛᱚ ᱨᱮᱰᱤ ᱟᱠᱟᱱᱟ, ᱟᱨ ᱯᱩᱨᱟᱹ ᱪᱩᱞᱦᱟᱹ ᱨᱮᱵᱚᱱ ᱫᱩᱲᱩᱵ ᱩᱛᱟᱹᱨ ᱟᱠᱟᱫᱮᱭᱟ᱾ ᱵᱟᱹᱫᱽ ᱥᱮᱫᱟᱜ ᱠᱟᱹᱢᱤ ᱢᱟ ᱵᱟᱵᱚᱱ ᱫᱟᱲᱮᱭᱟᱜ ᱠᱟᱱᱟ, ᱚᱱᱟ ᱤᱫᱤ ᱛᱮ ᱱᱟᱦᱟᱜ ᱚᱲᱟᱜ ᱨᱮᱱᱟᱜ ᱠᱟᱹᱢᱤ ᱠᱚᱵᱚᱱ ᱠᱟᱹᱢᱤ ᱦᱟᱛᱟᱲᱮᱜᱼᱟ᱾ ᱟᱨ ᱡᱟᱦᱟᱸ ᱞᱮᱠᱟ ᱱᱟᱦᱟᱜ ᱨᱩᱣᱟᱹ ᱦᱟᱹᱥᱩ ᱠᱚ ᱵᱮᱥ ᱞᱮᱱᱠᱷᱟᱱ ᱟᱫᱚ ᱵᱟᱹᱫᱽ ᱥᱮᱫ ᱱᱟᱦᱟᱜ ᱵᱚᱱ ᱪᱟᱞᱟᱜᱼᱟ᱾ ᱟᱢ ᱦᱚᱸ ᱫᱟᱠᱟᱢ ᱡᱚᱢᱟ? ᱫᱩᱲᱩᱵ ᱢᱮ, ᱱᱚᱰᱮ ᱫᱩᱲᱩᱵ ᱢᱮ, ᱪᱮᱭᱟᱨ ᱨᱮ᱾ ᱠᱚᱢ ᱫᱷᱟᱨᱟ ᱵᱤᱱ ᱮᱢ ᱟᱠᱟᱫ, ᱵᱟᱭ ᱡᱚᱢ ᱧᱩ ᱠᱟᱜᱼᱟ, ᱫᱟᱜ ᱵᱟᱭ ᱧᱩ ᱟᱠᱟᱫᱼᱟ᱾ ᱫᱟᱜ ᱵᱟᱢ ᱧᱩ ᱟᱠᱟᱫᱼᱟ? ᱠᱟᱹᱡ ᱫᱷᱟᱨᱟ ᱧᱩ ᱟᱠᱟᱫᱼᱟ᱾ ᱟᱫᱚ ᱪᱮᱫ? ᱞᱮᱢᱵᱩ ᱫᱟᱜ᱾ ᱪᱮᱫ ᱩᱛᱩ ᱥᱟᱞᱟᱜ ᱢᱟ ᱵᱤᱱ ᱡᱚᱢᱮᱜᱼᱟ? ᱵᱤᱞᱤ᱾ ᱵᱤᱞᱤ ᱩᱛᱩ᱾ ᱵᱤᱞᱤ ᱩᱛᱩ, ᱟᱱᱰᱟ᱾ ᱟᱨ ᱟᱲᱟᱜ ᱩᱛᱩ, ᱢᱩᱱᱜᱟᱹ ᱟᱲᱟᱜ᱾ ᱟᱨ ᱢᱩᱱᱜᱟᱹ ᱟᱲᱟᱜ᱾ ᱟᱨ ᱫᱟᱠᱟ ᱫᱚ ᱵᱟᱥᱠᱮ ᱫᱟᱠᱟ ᱠᱟᱱᱟ᱾ ᱥᱠᱩᱞ ᱪᱮᱫ ᱮᱢ ᱤᱫᱤ ᱞᱮᱫ ᱛᱟᱦᱮᱸᱫ? ᱩᱯᱚᱢᱟ᱾ ᱩᱯᱚᱢᱟ? ᱪᱮᱫ ᱩᱯᱚᱢᱟ? ᱩᱯᱚᱢᱟ᱾ ᱩᱯᱚᱢᱟ ᱦᱟᱢ ᱢᱮᱱᱮᱫ ᱫᱚ᱾ ᱩᱯᱢᱟ᱾ ᱩᱯᱢᱟᱭ ᱤᱫᱤ ᱞᱟᱜᱼᱟ᱾ ᱟᱨ ᱫᱟᱠᱟ ᱨᱮᱸᱜᱮᱡ ᱠᱮᱫᱮᱭᱟ ᱯᱟᱞᱮ ᱪᱮ? ᱢᱟ ᱡᱚᱢ ᱧᱚᱜ ᱞᱮᱢ ᱛᱚᱵᱮ᱾ ᱦᱮᱡ ᱞᱮᱱ ᱢᱮ᱾ ᱥᱠᱩᱞᱮᱢ ᱪᱟᱞᱟᱜᱼᱟ ᱪᱮ ᱵᱟᱝᱟ? ᱵᱟᱝ᱾ ᱪᱮᱫ ᱠᱷᱟᱹᱛᱤᱨ ᱵᱟᱢ ᱪᱟᱞᱟᱜᱼᱟ? ᱠᱷᱟᱹᱛᱤᱨ᱾ ᱨᱩᱣᱟᱹᱜ ᱠᱟᱱᱟᱢ? ᱟᱫᱚ? ᱢᱟᱢᱚ ᱚᱲᱟᱜ ᱮᱢ ᱪᱟᱞᱟᱜᱼᱟ? ᱵᱟᱝ ᱛᱚ᱾ ᱥᱤᱛᱩᱝ ᱪᱷᱩᱴᱤ ᱨᱮ᱾ ᱥᱤᱛᱩᱝ ᱪᱷᱩᱴᱤ? ᱥᱤᱛᱩᱝ ᱪᱷᱩᱴᱤ᱾ ᱢᱟᱹᱭ ᱢᱮᱱᱟ ᱥᱤᱛᱩᱝ ᱪᱷᱩᱴᱤ᱾ ᱢᱟ ᱡᱚᱢ ᱢᱮ᱾ ᱪᱮᱫ ᱮᱢ ᱪᱤᱠᱟᱹ ᱞᱟᱹᱜᱤᱫ ᱟᱢ? ᱚ ᱦᱚᱸ, ᱚᱞᱚᱜ ᱮᱢ ᱪᱟᱞᱟᱜ ᱞᱟᱹᱜᱤᱫ? ᱯᱚᱨᱤᱠᱠᱷᱟ ᱛᱟᱢ ᱥᱮᱴᱮᱨᱚᱜ ᱠᱟᱱ ᱫᱚ᱾ ᱟᱨ ᱟᱭᱳ ᱛᱟᱠᱚ ᱵᱟᱵᱟ ᱛᱟᱠᱚ ᱦᱚᱸ ᱵᱟᱹᱫᱽ ᱥᱮᱫ ᱠᱷᱚᱱ ᱠᱚ ᱨᱩᱣᱟᱹᱲ ᱦᱮᱡ ᱮᱱᱟ᱾ ᱡᱤᱨᱟᱹᱣ ᱧᱚᱜ ᱠᱟᱱᱟ ᱡᱷᱤ ᱦᱚᱸ᱾ ᱡᱤᱨᱟᱹᱣ ᱠᱟᱱᱟ ᱠᱚ ᱱᱚᱛᱮ᱾ ᱡᱤᱨᱟᱹᱣ ᱠᱟᱱᱟ ᱪᱮ ᱠᱚ ᱫᱟᱠᱟ ᱠᱚ ᱪᱚᱸᱫᱟᱭᱮᱜᱼᱟ᱾ ᱫᱟᱠᱟ ᱞᱮ ᱪᱚᱸᱫᱟ᱾ ᱫᱟᱠᱟ ᱠᱚ ᱪᱚᱸᱫᱟ ᱠᱟᱜ, ᱡᱷᱤ ᱥᱮᱸᱜᱮᱞ ᱩᱥᱠᱩᱨᱚᱜ ᱠᱟᱱᱟ᱾ ᱛᱮᱦᱮᱧᱟᱜ ᱩᱛᱩ ᱫᱚ? ᱦᱮᱸ? ᱟᱹᱞᱩ, ᱵᱮᱸᱜᱟᱲ, ᱵᱤᱞᱟᱹᱛᱤ᱾ ᱟᱨ ᱛᱤᱱᱟᱹᱜ ᱨᱚᱦᱚᱭ ᱢᱮᱱᱟᱜᱼᱟ ᱡᱷᱤ? ᱠᱚᱢ ᱫᱷᱟᱨᱟ ᱜᱮ ᱢᱮᱱᱟᱜᱼᱟ᱾ ᱛᱤᱱᱟᱹᱜ ᱜᱟᱱ? ᱯᱟᱞᱮ ᱱᱤᱱᱟᱹᱜ ᱠᱷᱟᱱ ᱤᱱᱟᱹᱜ ᱜᱟᱱ᱾ ᱚ ᱦᱚᱸ᱾ ᱟᱲᱮ ᱫᱷᱟᱨᱮ᱾ ᱢᱤᱫ ᱵᱮᱲᱟ ᱜᱮ ᱦᱩᱭᱩᱜᱼᱟ ᱜᱟᱯᱟ ᱫᱚ᱾ ᱤᱱᱟᱹᱜ ᱠᱷᱟᱱ ᱜᱮ ᱪᱟᱵᱟ᱾ ᱡᱷᱤ ᱢᱮᱱᱟᱭ ᱛᱮ ᱪᱟᱵᱟ ᱜᱚᱫ ᱱᱟ ᱪᱮ ᱡᱷᱤ? ᱚᱠᱚᱭ ᱟᱹᱜᱩ ᱛᱚᱨᱟ ᱟᱠᱟᱜᱼᱟ? ᱩᱫ ᱫᱚ ᱟᱵᱚᱣᱟᱜ᱾ ᱡᱷᱤ ᱦᱟᱞᱟᱝ ᱞᱟᱜᱼᱟᱭ ᱵᱟᱪᱮ ᱡᱷᱤ᱾ ᱚᱠᱟᱨᱮ? ᱚᱸᱰᱮ? ᱟᱵᱚᱣᱟᱜ ᱵᱩᱥᱩᱵ ᱴᱷᱮᱱ ᱢᱮᱱᱟᱜᱼᱟ᱾ ᱵᱩᱥᱩᱵ᱾ ᱟᱨ ᱚᱠᱚᱭ ᱦᱚᱸ ᱵᱟᱞᱮ ᱪᱟᱞᱟᱣ ᱠᱟᱱᱟ, ᱥᱤᱠᱲᱤᱡ ᱢᱮᱱᱟᱜ ᱠᱚᱣᱟ ᱚᱱᱛᱮ ᱨᱮ, ᱰᱩᱝᱨᱤ ᱥᱮᱱ ᱢᱟ ᱱᱤᱛᱚᱜ ᱦᱚᱸ ᱚᱱᱛᱮ ᱚᱱᱟ ᱥᱤᱰᱤ ᱞᱟᱛᱟᱨ ᱫᱚᱠᱚ ᱵᱷᱮᱬᱮ ᱵᱷᱮᱬᱮᱜ ᱠᱟᱱᱟ ᱯᱩᱨᱟᱹ, ᱯᱩᱨᱟᱹ ᱟᱣᱟᱡᱽ ᱟᱸᱡᱚᱢᱚᱜ ᱠᱟᱱᱟ, ᱥᱟᱰᱮ ᱠᱟᱱᱟ ᱥᱚᱠᱛᱚ ᱥᱤᱠᱲᱤᱡ ᱨᱟᱜ᱾ ᱪᱮᱫ ᱞᱟᱹᱭ ᱢᱮ? ᱱᱚᱛᱮ ᱠᱷᱚᱱ ᱪᱮᱫ ᱮᱢ ᱦᱚᱦᱚᱭᱮᱫᱼᱟ ᱞᱟᱹᱭ ᱢᱮ? ᱪᱮᱫ? ᱦᱚᱸ, ᱫᱟᱜ ᱪᱮᱠᱟ? ᱟᱹᱜᱩ ᱟᱹᱢᱟᱹᱧ ᱟᱫᱚ᱾ ᱟᱢ ᱜᱮ ᱫᱟᱲᱮ ᱠᱩᱲᱤ ᱠᱟᱱᱟᱢ᱾ ᱟᱴᱮᱫ ᱠᱚᱢ ᱟᱴᱮᱫᱮᱜᱼᱟ᱾ ᱚᱠᱟᱨᱮᱢ ᱜᱤᱛᱤᱡᱼᱟ ᱛᱮᱦᱮᱧ ᱫᱚ? ᱟᱹᱞᱤᱧ ᱥᱟᱞᱟᱜ ᱫᱚ? ᱛᱤᱥᱮᱢ ᱪᱟᱞᱟᱜᱼᱟ? ᱦᱟᱯᱮ᱾ ᱦᱮᱸ? ᱚᱞ ᱦᱩᱭ ᱦᱚᱪᱚᱱ ᱢᱮ ᱠᱷᱟᱱ, ᱚ᱾ ᱛᱟᱦᱞᱮ ᱱᱟᱦᱟᱜ ᱪᱟᱞᱟᱜ ᱟᱹᱧ᱾ ᱚᱞ ᱦᱩᱭ ᱠᱟᱛᱮᱢ ᱦᱤᱡᱩᱜᱼᱟ ᱱᱟᱦᱟᱜ? ᱦᱳᱭ᱾ ᱟᱪᱪᱷᱟ, ᱴᱷᱤᱠ ᱜᱮᱭᱟ ᱛᱚᱵᱮ, ᱩᱱᱤ ᱟᱴᱮᱫ ᱨᱮ ᱵᱤᱡᱤ ᱟᱠᱟᱱᱟᱭ᱾ The next day. ᱩᱱᱤ ᱱᱚᱰᱮ ᱥᱟᱯᱲᱟᱜ ᱠᱟᱱᱟᱭ ᱥᱠᱩᱞ᱾ ᱦᱩᱭᱱᱟ ᱴᱟᱭᱤᱢ, ᱫᱮᱞᱟ, ᱪᱚᱞᱚ᱾ ᱪᱚᱞᱚ, ᱪᱚᱞᱚ᱾ ᱦᱚᱞᱟ ᱟᱬᱜᱟᱛ ᱨᱮᱵᱤᱱ ᱥᱮᱱ ᱟᱠᱟᱱᱟ, ᱵᱟᱪᱤᱭᱳ? ᱪᱚᱞᱚ᱾ ᱛᱚᱵᱮ ᱱᱚᱣᱟ ᱵᱞᱚᱜ ᱫᱚ ᱱᱤᱱᱟᱹᱜ ᱜᱮᱵᱚᱱ ᱫᱚᱦᱚᱭᱮᱫᱼᱟ, ᱟᱨᱦᱚᱸ ᱱᱚᱣᱟ ᱵᱞᱚᱜ ᱨᱮᱵᱚᱱ ᱧᱟᱯᱟᱢᱟ᱾ ᱛᱮᱦᱮᱧᱟᱜ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱮᱫᱼᱟ᱾ ᱢᱟ ᱛᱚᱵᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾